ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ, ᱪᱮᱫᱟᱜ ᱥᱮ ᱟᱞᱮ ᱟᱹᱛᱩ ᱨᱮᱱᱟᱜ ᱥᱚᱢᱚᱥᱥᱟ ᱱᱩᱱᱟᱹᱜ ᱵᱟᱹᱲᱛᱤ ᱟᱠᱟᱱᱟ, ᱡᱩᱫᱤ ᱵᱷᱤᱰᱤᱭᱳ ᱵᱟᱹᱧ ᱵᱮᱱᱟᱣᱟ ᱛᱚᱵᱮ ᱫᱚ ᱢᱟᱭᱤᱱᱰ ᱵᱷᱤᱛᱤᱨ ᱨᱮ ᱥᱴᱨᱟᱭᱤᱠ ᱠᱟᱛᱮ ᱛᱟᱦᱮᱱ ᱠᱟᱱᱟ᱾ ᱟᱫᱚ ᱟᱹᱰᱤ ᱫᱩᱠ ᱵᱩᱡᱷᱟᱹᱜ ᱠᱟᱱᱟ, ᱟᱹᱰᱤ ᱜᱟᱱ ᱚᱱᱠᱟ ᱟᱭᱢᱟ ᱜᱟᱱ ᱥᱚᱢᱚᱥᱥᱟ ᱢᱮᱱᱟᱜ ᱠᱟᱜᱼᱟ᱾ ᱟᱫᱚ ᱢᱟᱲᱟᱝ ᱥᱚᱨᱠᱟᱨ ᱢᱟ ᱦᱟᱸᱜ ᱵᱤᱡᱮᱰᱤ ᱥᱚᱨᱠᱟᱨ ᱨᱮ ᱛᱟᱦᱮᱸ ᱠᱟᱱᱟᱭ ᱩᱲᱤᱥᱥᱟ ᱨᱮ, ᱟᱫᱚ ᱤᱱᱟᱹ ᱚᱠᱛᱚ ᱨᱮ ᱚᱱᱟ ᱠᱚ ᱯᱨᱚᱵᱞᱮᱢ ᱵᱟᱝ ᱥᱚᱢᱟᱫᱷᱟᱱ ᱞᱮᱱᱟ᱾ ᱟᱫᱚ ᱱᱤᱛ ᱡᱟᱦᱟᱸᱭ ᱥᱚᱨᱠᱟᱨ ᱦᱮᱡ ᱟᱠᱟᱱᱟᱭ, ᱱᱩᱭ ᱫᱚ ᱦᱟᱸᱜ ᱵᱤᱡᱮᱯᱤ ᱥᱚᱨᱠᱟᱨ ᱠᱟᱱᱟᱭ᱾ ᱟᱫᱚ ᱚᱱᱟ ᱦᱤᱥᱟᱹᱵ ᱛᱮ ᱦᱟᱸᱜ ᱨᱤᱠᱩᱭᱮᱥᱴ ᱤᱧ ᱫᱚᱦᱚᱭᱮᱫᱼᱟ, ᱡᱩᱫᱤ ᱦᱟᱸᱜ ᱵᱤᱡᱮᱯᱤ ᱥᱚᱨᱠᱟᱨ ᱠᱟᱛᱷᱟᱭ ᱟᱸᱡᱚᱢ ᱠᱮᱜᱼᱟᱭ, ᱛᱚᱵᱮ ᱢᱟ ᱟᱹᱰᱤ ᱵᱮᱥ ᱠᱟᱛᱷᱟ᱾ ᱡᱩᱫᱤ ᱱᱩᱭ ᱥᱚᱨᱠᱟᱨ ᱦᱚᱸ ᱠᱟᱛᱷᱟ ᱵᱟᱭ ᱟᱸᱡᱚᱢᱟᱭ, ᱛᱚᱵᱮ ᱢᱟ ᱦᱟᱸᱜ ᱦᱟᱹᱱᱤ ᱥᱚᱨᱠᱟᱨ ᱡᱟᱦᱟᱸ ᱞᱮᱠᱟᱭ ᱛᱟᱦᱮᱸ ᱠᱟᱱᱟᱭ, ᱱᱩᱭ ᱦᱚᱸ ᱤᱱᱠᱟᱹ ᱜᱮ ᱥᱚᱢᱟᱱᱚᱜᱼᱟ᱾ ᱢᱟᱱᱮ ᱨᱟᱡᱽᱱᱤᱛᱤ ᱯᱟᱨᱴᱤ ᱪᱮᱛᱟᱱ ᱨᱮᱫᱚ ᱟᱫᱚ ᱵᱷᱚᱨᱥᱟ ᱜᱮ ᱵᱟᱝ ᱛᱟᱦᱮᱱᱟ᱾ ᱟᱫᱚ ᱚᱱᱠᱟ ᱥᱚᱢᱚᱥᱥᱟ ᱞᱟᱹᱭ ᱞᱮᱠᱷᱟᱱ ᱢᱟᱲᱟᱝ ᱠᱷᱚᱱ ᱦᱚᱸ ᱟᱹᱰᱤ ᱜᱟᱱ ᱞᱮ ᱨᱤᱠᱩᱭᱮᱥᱴ ᱵᱟᱲᱟ ᱠᱟᱜ ᱠᱚᱣᱟ, ᱚᱞ ᱠᱟᱛᱮᱫ ᱦᱚᱸᱞᱮ ᱮᱢ ᱠᱟᱜᱼᱟ ᱠᱚᱞᱮᱠᱴᱚᱨ ᱚᱯᱷᱤᱥ ᱠᱚᱨᱮ, ᱮᱱᱛᱮ ᱨᱮᱦᱚᱸ ᱪᱮᱫ ᱦᱚᱸ ᱮᱠᱥᱚᱱ ᱵᱟᱝ ᱠᱚ ᱦᱟᱛᱟᱣ ᱠᱟᱜᱼᱟ᱾ ᱢᱟᱱᱮ ᱢᱤᱫᱴᱟᱝ ᱥᱚᱢᱚᱥᱥᱟ ᱞᱮᱠᱟᱛᱮ ᱞᱟᱹᱭ ᱜᱟᱱᱚᱜᱚᱜᱼᱟ, ᱟᱞᱮ ᱟᱹᱛᱩ ᱥᱩᱨ ᱛᱮ ᱢᱤᱫᱴᱟᱝ ᱜᱟᱰᱟ ᱪᱟᱞᱟᱣ ᱟᱠᱟᱱᱟ, ᱛᱚ ᱚᱸᱰᱮ ᱢᱤᱫᱴᱟᱝ ᱯᱳᱞᱳ ᱫᱚᱨᱠᱟᱨᱚᱜ ᱠᱟᱱᱟ᱾ ᱫᱟᱜ ᱫᱤᱱ ᱦᱟᱱᱛᱮ ᱱᱟᱛᱮ ᱯᱟᱨᱚᱢᱚᱜ ᱟᱹᱰᱤ ᱢᱩᱥᱠᱤᱞᱚᱜ ᱠᱟᱱᱟᱞᱮ᱾ ᱚᱱᱟ ᱥᱤᱫᱷᱟᱹ ᱛᱮ ᱯᱟᱨᱚᱢᱚᱜ ᱠᱷᱟᱱ ᱞᱮ 2-3 ᱠᱤᱞᱳᱢᱤᱴᱟᱨ ᱵᱷᱤᱛᱤᱨ ᱨᱮᱜᱮ ᱦᱚᱥᱯᱤᱴᱟᱞ ᱯᱟᱲᱟᱜᱼᱟ, ᱟᱨ ᱡᱩᱫᱤ ᱟᱹᱪᱩᱨ ᱟᱛᱮᱫ ᱞᱮ ᱪᱟᱞᱟᱜ ᱠᱟᱱᱟ ᱛᱚᱵᱮ ᱫᱚ ᱦᱟᱸᱜ 10-15 ᱠᱤᱞᱳᱢᱤᱴᱟᱨ ᱯᱟᱲᱟᱜ ᱠᱟᱱ ᱛᱟᱞᱮᱭᱟ᱾ ᱟᱫᱚ ᱚᱱᱟ ᱤᱫᱤ ᱠᱟᱛᱮ ᱟᱹᱰᱤ ᱥᱚᱢᱚᱥᱥᱟ ᱵᱩᱡᱷᱟᱹᱜ ᱠᱟᱱᱟ᱾ ᱟᱫᱚ ᱱᱚᱣᱟ ᱵᱷᱤᱰᱤᱭᱳ ᱛᱟᱞᱟᱛᱮ ᱦᱟᱸᱜ ᱨᱤᱠᱩᱭᱮᱥᱴ ᱤᱧ ᱫᱚᱦᱚᱭᱮᱫᱼᱟ, ᱡᱩᱫᱤ ᱵᱤᱡᱮᱯᱤ ᱥᱚᱨᱠᱟᱨ ᱚᱱᱟ ᱯᱨᱚᱵᱞᱮᱢ ᱮ ᱥᱚᱞᱵᱷ ᱟᱭ, ᱛᱚᱵᱮ ᱫᱚ ᱟᱹᱰᱤ ᱠᱩᱥᱤ ᱨᱮᱱᱟᱜ ᱠᱟᱛᱷᱟ, ᱟᱨ ᱵᱟᱝ ᱟᱹᱰᱤ ᱜᱟᱱ ᱟᱹᱛᱩ ᱦᱚᱲ ᱠᱚ ᱩᱯᱠᱟᱹᱨ ᱫᱟᱲᱮᱭᱟᱜᱼᱟ᱾ ᱱᱚᱣᱟ ᱢᱤᱫᱴᱟᱝ ᱦᱩᱭᱱᱟ᱾ ᱟᱨ ᱢᱤᱫᱴᱟᱝ ᱱᱤᱛᱚᱜ ᱚᱱᱟ ᱥᱚᱢᱚᱥᱥᱟᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱ ᱪᱚᱨᱚᱠ ᱧᱮᱞᱚᱜ ᱠᱟᱱᱟ, ᱢᱟᱱᱮ ᱱᱩᱱᱟᱹᱜ ᱪᱚᱨᱚᱠ ᱧᱮᱞᱚᱜ ᱠᱟᱱᱟ, ᱠᱷᱟᱹᱞᱤ ᱱᱚᱰᱮ ᱫᱟᱠᱟ ᱩᱵ ᱠᱟᱛᱮ ᱡᱚᱢ ᱥᱟᱱᱟ ᱠᱟᱱᱟ᱾ ᱥᱟᱹᱨᱤᱜᱮ ᱵᱚᱭᱦᱟ ᱢᱤᱥᱤ ᱠᱚ, ᱟᱹᱰᱤ ᱫᱩᱠ ᱵᱩᱡᱷᱟᱹᱜ ᱠᱟᱱᱟ ᱱᱚᱣᱟ ᱥᱤᱪᱩᱭᱮᱥᱚᱱ ᱠᱚ ᱧᱮᱞ ᱠᱟᱛᱮ᱾ ᱢᱟᱱᱮ ᱱᱩᱱᱟᱹᱜ ᱥᱮᱨᱢᱟ ᱥᱟᱥᱚᱱ ᱠᱟᱞ ᱨᱮᱦᱚᱸ ᱪᱮᱫ ᱦᱚᱸ ᱵᱟᱭ ᱩᱱᱱᱚᱛᱤ ᱞᱮᱱᱟ, ᱢᱮᱱᱫᱚ ᱦᱟᱸᱜ ᱵᱤᱡᱮᱰᱤ ᱥᱚᱨᱠᱟᱨ ᱠᱟᱛᱷᱟᱧ ᱞᱟᱹᱭᱮᱜᱼᱟ᱾ ᱛᱟᱨᱯᱚᱨᱮ ᱱᱤᱛᱚᱜ ᱦᱟᱸᱜ ᱢᱤᱫ ᱥᱮᱨᱢᱟ ᱦᱩᱭᱮᱱ ᱜᱮᱭᱟ ᱵᱤᱡᱮᱯᱤ ᱥᱚᱨᱠᱟᱨ, ᱱᱩᱭ ᱦᱚᱸ ᱦᱟᱸᱜ ᱪᱮᱫ ᱯᱚᱫᱚᱠᱷᱮᱯ ᱠᱚᱭ ᱦᱟᱛᱟᱣᱮᱜᱼᱟᱭ ᱥᱮ ᱵᱟᱝ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ᱾ ᱟᱜᱟᱢ ᱫᱤᱱ ᱨᱮ ᱱᱚᱣᱟ ᱥᱚᱲᱚᱠ ᱫᱚ ᱱᱤᱝᱠᱟᱹ ᱜᱮ ᱛᱟᱦᱮᱱᱟ ᱥᱮ ᱱᱟᱥᱮᱱᱟᱜ ᱵᱚᱫᱚᱞᱚᱜᱼᱟ, ᱢᱟᱱᱮ ᱩᱭᱦᱟᱹᱨ ᱛᱮᱦᱚᱸ ᱵᱟᱝ ᱩᱭᱦᱟᱹᱨᱚᱜ ᱠᱟᱱᱟ᱾ ᱢᱟᱱᱮ ᱵᱷᱚᱨᱥᱟ ᱜᱮ ᱵᱟᱭ ᱠᱩᱲᱟᱹᱜ ᱠᱟᱱᱟ, ᱱᱩᱠᱩ ᱠᱚ ᱠᱟᱹᱢᱤᱭᱟ ᱥᱮ ᱵᱟᱠᱚ ᱠᱟᱹᱢᱤᱭᱟ᱾ ᱢᱟᱱᱮ ᱤᱧ ᱱᱚᱝᱠᱟᱧ ᱵᱷᱟᱹᱵᱤᱭᱟ, ᱡᱮᱢᱚᱱ ᱦᱟᱛ ᱠᱷᱚᱡ ᱪᱟᱞᱟᱜ ᱠᱟᱱ ᱛᱟᱠᱚᱣᱟ, ᱥᱚᱨᱠᱟᱨᱟᱜ ᱯᱩᱭᱥᱟᱹ ᱠᱟᱱᱟ ᱵᱷᱟᱹᱭ, ᱵᱮᱥ ᱠᱟᱹᱢᱤ ᱨᱮ ᱞᱟᱜᱟᱣ ᱯᱮ᱾ ᱱᱚᱰᱮ ᱡᱩᱫᱤ ᱢᱤᱫᱴᱟᱝ ᱥᱚᱲᱚᱠ ᱦᱩᱭᱩᱜᱼᱟ, ᱛᱚᱵᱮ ᱚᱱᱟ ᱢᱤᱫᱴᱟᱝ ᱵᱮᱥ ᱠᱟᱹᱢᱤ ᱵᱚᱱ ᱢᱮᱱ ᱫᱟᱲᱮᱭᱟᱜᱼᱟ᱾ ᱟᱨ ᱡᱩᱫᱤ ᱱᱚᱰᱮ ᱥᱚᱲᱚᱠ ᱜᱮ ᱵᱟᱭ ᱦᱩᱭᱩᱜᱼᱟ, ᱛᱚᱵᱮ ᱵᱮᱥ ᱠᱟᱹᱢᱤ ᱫᱚ ᱪᱤᱠᱟᱹ ᱛᱮᱵᱚᱱ ᱢᱮᱱ ᱫᱟᱲᱮᱭᱟᱜᱼᱟ? ᱱᱚᱣᱟ ᱠᱚᱨᱮ ᱯᱩᱭᱥᱟᱹ ᱫᱚ ᱠᱷᱚᱨᱪᱚ ᱠᱟᱛᱷᱟ᱾ ᱢᱟᱲᱟᱝ ᱫᱷᱟᱹᱵᱤᱡ ᱥᱚᱨᱠᱟᱨ ᱮᱱᱮᱡ ᱥᱮᱨᱮᱧ ᱛᱮ ᱟᱹᱰᱤᱜᱟᱱ ᱯᱩᱭᱥᱟᱹᱭ ᱵᱚᱨᱵᱟᱫ ᱠᱮᱜᱼᱟᱭ᱾ ᱱᱤᱭᱟᱹ ᱫᱷᱟᱹᱵᱤᱡ ᱥᱚᱨᱠᱟᱨ ᱥᱩᱵᱷᱚᱫᱨᱟ ᱡᱳᱡᱚᱱᱟ ᱛᱮ ᱟᱹᱰᱤᱜᱟᱱ ᱯᱩᱭᱥᱟᱹᱭ ᱦᱟᱱᱛᱮ ᱱᱟᱛᱮᱭᱮᱜᱼᱟᱭ᱾ ᱥᱩᱵᱷᱚᱫᱨᱟ ᱡᱳᱡᱚᱱᱟ ᱨᱮ 5-10 ᱦᱟᱡᱟᱨ ᱠᱚ ᱧᱟᱢᱮᱜᱼᱟ, ᱞᱟᱹᱭ ᱠᱮᱜᱼᱟ ᱠᱚ 10 ᱦᱟᱡᱟᱨ ᱛᱮᱜᱮ ᱠᱚ ᱞᱚᱠᱷᱚᱯᱚᱛᱤᱭᱮᱱᱟ᱾ ᱡᱩᱫᱤ 10,000 ᱛᱮ ᱢᱤᱫ ᱥᱮᱨᱢᱟ ᱵᱷᱤᱛᱤᱨ ᱨᱮ ᱞᱚᱠᱷᱚᱯᱚᱛᱤᱜ ᱟᱭ ᱢᱤᱫᱴᱟᱝ ᱦᱚᱲ, ᱛᱚᱵᱮ ᱫᱚ ᱫᱩᱥᱨᱟᱹ ᱵᱚᱪᱷᱚᱨ ᱛᱮ ᱚᱱᱟ 1 ᱞᱟᱠᱷ ᱡᱩᱫᱤ ᱤᱱᱵᱷᱮᱥᱴ ᱟᱭ, ᱩᱱᱤ 10 ᱞᱟᱠᱷ ᱴᱟᱠᱟ ᱯᱨᱚᱯᱷᱤᱴ ᱨᱮ ᱛᱟᱦᱮᱱᱟᱭ, ᱢᱟᱱᱮ ᱫᱚᱥᱟᱨ ᱵᱚᱪᱷᱚᱨ ᱛᱮ᱾ ᱟᱨ ᱛᱮᱥᱟᱨ ᱵᱚᱪᱷᱚᱨ ᱛᱮᱫᱚ ᱚᱱᱟ 10 ᱞᱟᱠᱷ ᱴᱟᱠᱟ ᱡᱩᱫᱤ ᱤᱱᱵᱷᱮᱥᱴ ᱜᱚᱫ ᱠᱟᱜᱼᱟᱭ, ᱛᱚᱵᱮ ᱢᱟ 1 ᱠᱳᱴᱤ, ᱢᱟᱱᱮ ᱯᱮ ᱥᱮᱨᱢᱟ ᱵᱷᱤᱛᱤᱨ ᱨᱮᱜᱮ 1 ᱠᱳᱴᱤ ᱴᱟᱠᱟᱭ, ᱢᱟᱱᱮ ᱞᱟᱵᱷ ᱮ ᱩᱴᱷᱟᱹᱣ ᱫᱟᱲᱮᱭᱟᱜᱼᱟᱭ᱾ ᱚᱱᱟ ᱠᱤ ᱥᱚᱢᱵᱷᱚᱵ? ᱯᱮ ᱵᱚᱪᱷᱚᱨ ᱵᱷᱤᱛᱤᱨ ᱨᱮ ᱢᱟᱱᱮ ᱩᱲᱤᱥᱥᱟ ᱨᱮᱱ ᱡᱷᱚᱛᱚ ᱠᱩᱲᱤ ᱫᱚᱠᱚ ᱠᱳᱴᱤ ᱴᱟᱠᱟ ᱠᱚ ᱤᱱᱠᱚᱢᱟ? ᱚᱥᱚᱢᱵᱷᱚᱵ ᱞᱮᱠᱟᱱ ᱡᱤᱱᱤᱥ ᱠᱟᱱᱟ᱾ ᱟᱨ ᱠᱚ ᱞᱟᱹᱭᱮᱜᱼᱟ 10,000 ᱛᱮᱜᱮ 1 ᱞᱟᱠᱷ ᱴᱟᱠᱟ ᱠᱚ ᱞᱟᱵᱷᱚᱣᱟᱱᱟ᱾ ᱚᱠᱟ ᱞᱮᱠᱟ ᱠᱟᱞᱠᱩᱞᱮᱥᱚᱱ ᱠᱟᱱᱟ, ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟᱜᱮ ᱟᱹᱰᱤ ᱫᱩᱠ ᱵᱩᱡᱷᱟᱹᱜ ᱠᱟᱱᱟ ᱱᱚᱜᱼᱚᱭ ᱱᱚᱣᱟ ᱥᱤᱪᱩᱭᱮᱥᱚᱱ ᱠᱚ ᱧᱮᱞ ᱠᱟᱛᱮ᱾ ᱱᱚᱣᱟ ᱠᱚᱨᱮ ᱯᱩᱭᱥᱟᱹ ᱞᱟᱜᱟᱣ ᱛᱟᱵᱚᱱ ᱯᱮ, ᱡᱟᱦᱟᱸ ᱛᱤᱱᱟᱹᱜ ᱜᱮ ᱱᱮᱛᱟ ᱢᱚᱱᱛᱨᱤ ᱯᱮ ᱧᱮᱞᱮᱜᱼᱟ, ᱱᱚᱜᱼᱚᱭ ᱱᱚᱣᱟ ᱥᱚᱲᱚᱠ ᱪᱮᱛᱟᱱ ᱨᱮ ᱯᱩᱭᱥᱟᱹ ᱞᱟᱜᱟᱣ ᱯᱮ, ᱟᱞᱮ ᱞᱮ ᱩᱯᱠᱟᱹᱨᱚᱜᱼᱟ, ᱟᱞᱮ ᱞᱮ ᱩᱯᱠᱟᱹᱨ ᱫᱟᱲᱮᱭᱟᱜᱼᱟ᱾ ᱤᱱᱟᱹ ᱠᱷᱟᱱ ᱫᱚ ᱟᱜᱟᱢ ᱫᱤᱱ ᱨᱮ ᱟᱨᱦᱚᱸ ᱟᱯᱮ ᱜᱮ ᱵᱷᱳᱴ ᱞᱮ ᱮᱢᱟ ᱯᱮᱭᱟ᱾ ᱟᱨ ᱡᱩᱫᱤ ᱱᱚᱣᱟ ᱠᱚᱨᱮ ᱯᱩᱭᱥᱟᱹ ᱵᱟᱯᱮ ᱤᱱᱵᱷᱮᱥᱴᱟ ᱟᱨ ᱡᱩᱫᱤ ᱵᱷᱳᱴ ᱠᱚᱠᱚᱭ ᱯᱮ ᱦᱤᱡᱩᱜᱼᱟ, ᱛᱚᱵᱮ ᱢᱟ ᱥᱚᱢᱚᱥᱥᱟ ᱟᱹᱰᱤ ᱢᱟᱨᱟᱝ ᱛᱤᱸᱜᱩᱱᱟ᱾ ᱩᱱ ᱡᱚᱠᱷᱚᱱ ᱟᱞᱮ ᱪᱮᱫ ᱞᱮ ᱪᱤᱠᱟᱹᱭᱟ, ᱟᱞᱮ ᱦᱚᱸ ᱵᱟᱝᱞᱮ ᱵᱟᱲᱟᱭᱟ᱾ ᱧᱮᱞ ᱠᱮᱫ ᱛᱟᱵᱚᱱᱟᱯᱮ ᱜᱟᱛᱮ ᱠᱚ, ᱟᱹᱰᱤ ᱫᱩᱠ ᱵᱩᱡᱷᱟᱹᱜᱼᱟ ᱚᱱᱟ ᱥᱤᱪᱩᱭᱮᱥᱚᱱ ᱧᱮᱞ ᱞᱮᱠᱷᱟᱱ᱾ ᱡᱟᱦᱟᱸ ᱛᱤᱱ ᱚᱠᱛᱚ ᱵᱟᱭᱤᱠ ᱠᱚ ᱪᱟᱞᱟᱜ ᱠᱟᱱᱟ, ᱵᱟᱭᱤᱠ ᱯᱩᱨᱟᱹ ᱵᱷᱤᱸᱫᱟᱹᱲᱚᱜ ᱠᱟᱱᱟ, ᱥᱞᱤᱯᱚᱜ ᱠᱟᱱᱟ ᱵᱟᱭᱤᱠ, ᱥᱟᱭᱠᱮᱞ ᱠᱚᱛᱮ ᱦᱚᱸ ᱡᱟᱦᱟᱸᱭ ᱠᱚ ᱯᱟᱨᱚᱢᱚᱜ ᱠᱟᱱᱟ, ᱚᱸᱰᱮ ᱟᱬᱜᱚ ᱦᱩᱭ ᱟᱠᱚ ᱠᱟᱱᱟ, ᱟᱬᱜᱚ ᱛᱟᱭᱚᱢ ᱴᱷᱮᱞᱟᱣ ᱴᱷᱮᱞᱟᱣ ᱛᱮ ᱯᱟᱨᱚᱢ ᱦᱩᱭ ᱟᱠᱚ ᱠᱟᱱᱟ᱾ ᱟᱨ ᱠᱟᱨ ᱠᱟᱛᱷᱟ ᱪᱮᱫ ᱤᱧ ᱞᱟᱹᱭᱟ, ᱠᱟᱨ ᱛᱮᱢ ᱥᱮᱱᱚᱜ ᱠᱷᱟᱱ ᱢᱟ ᱠᱟᱨ ᱪᱟᱠᱟ ᱵᱚᱞᱚ ᱪᱟᱵᱟᱜ ᱠᱟᱱᱟ ᱯᱩᱨᱟᱹ ᱚᱸᱰᱮ, ᱢᱟᱱᱮ ᱱᱟᱛᱮ ᱮᱠᱥᱮᱞᱮᱴᱚᱨ ᱮᱢ ᱫᱟᱵᱟᱣᱟ, ᱢᱮᱱᱠᱷᱟᱱ ᱪᱟᱠᱟ ᱜᱮ ᱟᱹᱪᱩᱨᱚᱜᱼᱟ, ᱢᱟᱱᱮ ᱚᱸᱰᱮ ᱥᱞᱤᱯᱚᱜ ᱠᱟᱱᱟ, ᱵᱟᱭ ᱥᱟᱵ ᱧᱟᱢ ᱫᱟᱲᱮᱭᱟᱭ ᱠᱟᱱᱟᱭ ᱚᱛ᱾ ᱚᱸᱰᱮ ᱞᱚᱥᱚᱫ ᱱᱩᱱᱟᱹᱜ ᱢᱮᱱᱟᱜ ᱠᱟᱜᱼᱟ, ᱢᱟᱱᱮ ᱡᱩᱫᱤ ᱦᱩᱲᱩᱢ ᱮᱨᱟ, ᱵᱟᱠᱷᱟᱡ ᱫᱚ ᱦᱩᱲᱩ ᱡᱩᱫᱤᱢ ᱨᱚᱦᱚᱭᱟ, ᱪᱟᱥ ᱟᱹᱰᱤ ᱵᱷᱟᱹᱜᱤ ᱜᱟᱱᱚᱜᱼᱟ ᱵᱤᱱᱟᱹ ᱥᱟᱨᱚ ᱛᱮ᱾ ᱚᱱᱟ ᱫᱚ ᱯᱩᱨᱟᱹ ᱩᱨᱵᱚᱨᱚ ᱢᱟᱴᱤ ᱠᱟᱱᱟ, ᱵᱤᱱ ᱥᱟᱨᱚ ᱛᱮ ᱟᱹᱰᱤ ᱵᱷᱟᱹᱜᱤ ᱪᱟᱥ ᱦᱩᱭᱩᱜᱼᱟ᱾ ᱟᱫᱚ ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱣᱟ ᱥᱤᱪᱩᱭᱮᱥᱚᱱ ᱠᱚ ᱧᱮᱞᱛᱮ᱾ ᱟᱫᱚ ᱢᱟᱲᱟᱝᱤᱡ ᱥᱚᱨᱠᱟᱨ ᱨᱚᱦᱮᱫ ᱢᱟ ᱥᱟᱱᱟ ᱜᱮᱭᱟ, ᱟᱫᱚ ᱱᱤᱛ ᱢᱟ ᱦᱟᱸᱜ ᱩᱱᱤ ᱵᱟᱹᱱᱩᱜ ᱮᱭᱟ, ᱩᱱᱤ ᱢᱟ ᱦᱟᱸᱜ ᱟᱹᱰᱤ ᱜᱟᱱ ᱵᱚᱱ ᱨᱚᱦᱮᱫ ᱵᱟᱲᱟ ᱠᱟᱫᱮᱭᱟ, ᱩᱱᱤ ᱢᱟ ᱵᱟᱹᱱᱩᱜ ᱠᱟᱫᱮᱭᱟ᱾ ᱟᱫᱚ ᱱᱤᱛᱤᱡ ᱥᱚᱨᱠᱟᱨ ᱨᱤᱠᱩᱭᱮᱥᱴ ᱦᱩᱭᱩᱜ ᱠᱟᱱᱟ, ᱚᱱᱩᱨᱳᱫᱷ ᱦᱩᱭᱩᱜ ᱠᱟᱱᱟ, ᱡᱩᱫᱤ ᱱᱤᱛᱤᱡ ᱥᱚᱨᱠᱟᱨ ᱱᱚᱣᱟ ᱥᱚᱢᱚᱥᱥᱟ ᱠᱚᱭ ᱧᱮᱞ ᱫᱟᱲᱮᱭᱟᱜ ᱠᱟᱱᱟᱭ, ᱩᱱᱤ ᱡᱩᱫᱤ ᱱᱚᱣᱟ ᱥᱚᱲᱚᱠ ᱠᱚᱭ ᱵᱮᱱᱟᱣ ᱫᱟᱲᱮᱭᱟᱞᱮᱭᱟᱭ, ᱟᱨ ᱵᱟᱝ ᱡᱩᱫᱤ ᱟᱞᱮ ᱟᱹᱛᱩ ᱜᱚᱴᱟᱭ ᱠᱚᱝᱠᱨᱤᱴ ᱫᱟᱲᱮᱭᱟᱜᱼᱟᱭ, ᱛᱚᱵᱮ ᱫᱚ ᱟᱹᱰᱤ ᱠᱩᱥᱤ ᱨᱮᱱᱟᱜ ᱠᱟᱛᱷᱟ᱾ ᱟᱞᱮ ᱜᱮ ᱡᱤᱵᱟ ᱟᱥᱯᱟ ᱞᱮ ᱥᱩᱵᱤᱫᱷᱟᱜᱼᱟ, ᱡᱟᱦᱟᱸ ᱛᱤᱱ ᱚᱠᱛᱚ ᱦᱚᱥᱯᱤᱴᱟᱞ ᱥᱮᱱᱚᱜ ᱠᱚᱨᱮ ᱩᱱ ᱡᱚᱠᱷᱟᱜ ᱞᱮ ᱥᱩᱵᱤᱫᱷᱟᱜᱼᱟ᱾ ᱟᱫᱚ ᱚᱱᱟᱜᱮ ᱟᱹᱰᱤᱜᱟᱱ ᱨᱤᱠᱩᱭᱮᱥᱴ ᱛᱟᱦᱮᱱ ᱠᱟᱱᱟ ᱱᱤᱛᱤᱡ ᱥᱚᱨᱠᱟᱨ ᱴᱷᱮᱡ, ᱪᱮᱫᱟᱜ ᱥᱮ ᱱᱤᱛ ᱡᱩᱫᱤ ᱱᱚᱣᱟ ᱠᱟᱹᱢᱤ ᱠᱚ ᱵᱟᱝ ᱦᱩᱭᱩᱜᱼᱟ, ᱛᱚᱵᱮ ᱫᱚ ᱟᱫᱚ ᱡᱤᱵᱚᱱ ᱥᱟᱨᱟ ᱨᱮ ᱵᱟᱝ ᱦᱩᱭᱩᱜᱼᱟ᱾ ᱪᱮᱫ ᱠᱷᱟᱹᱛᱤᱨᱤᱧ ᱞᱟᱹᱭᱮᱜᱼᱟ? ᱱᱤᱛᱟᱜ ᱥᱤᱪᱩᱭᱮᱥᱚᱱ, ᱢᱟᱱᱮ 2025 ᱨᱮᱱᱟᱜ ᱠᱟᱛᱷᱟᱧ ᱞᱟᱹᱭᱮᱜᱼᱟ᱾ 2025 ᱨᱮ ᱱᱤᱛᱚᱜ ᱢᱚᱦᱟᱢᱚᱦᱤᱢ ᱨᱟᱥᱴᱨᱚᱯᱚᱛᱤ ᱢᱮᱱᱟᱭᱟ ᱟᱹᱫᱤᱵᱟᱹᱥᱤ ᱦᱚᱲ᱾ ᱟᱪᱪᱷᱟ, ᱪᱤᱯ ᱢᱤᱱᱤᱥᱴᱟᱨ ᱩᱲᱤᱥᱥᱟ ᱨᱤᱱᱤᱡ ᱢᱮᱱᱟᱭᱟ, ᱩᱱᱤ ᱦᱚᱸ ᱟᱹᱫᱤᱵᱟᱹᱥᱤ ᱦᱚᱲ᱾ ᱟᱪᱪᱷᱟ, ᱮᱢᱯᱤ ᱢᱮᱱᱟᱭᱟ, ᱩᱱᱤ ᱦᱚᱸ ᱟᱹᱫᱤᱵᱟᱹᱥᱤ ᱦᱚᱲ, ᱮᱢᱮᱞᱮ ᱠᱚ ᱦᱟᱸᱰᱮ ᱱᱟᱰᱮ ᱯᱩᱨᱟᱹ ᱢᱮᱱᱟᱜ ᱠᱚᱣᱟ ᱵᱷᱚᱸᱡᱽ ᱫᱤᱥᱚᱢ ᱨᱮ, ᱩᱱᱠᱩ ᱦᱚᱸ ᱟᱹᱫᱤᱵᱟᱹᱥᱤ ᱦᱚᱲ᱾ ᱛᱟᱯᱚᱨᱮ ᱡᱤᱞᱟ ᱯᱚᱨᱤᱥᱚᱫᱽ, ᱩᱱᱠᱩ ᱦᱚᱸ ᱢᱮᱱᱟᱜ ᱠᱟᱜ ᱠᱚᱣᱟ ᱟᱹᱫᱤᱵᱟᱹᱥᱤ ᱦᱚᱲ᱾ ᱤᱱᱟᱹ ᱞᱟᱛᱟᱨ ᱠᱚ ᱵᱞᱚᱠ ᱪᱮᱭᱟᱨᱢᱮᱱ ᱠᱚᱠᱚ ᱛᱟᱦᱮᱸᱭᱮᱱᱟ, ᱩᱱᱠᱩ ᱦᱚᱸ ᱟᱹᱫᱤᱵᱟᱹᱥᱤ ᱦᱚᱲ᱾ ᱤᱱᱟᱹ ᱯᱚᱨᱮ ᱥᱚᱨᱯᱚᱧᱪ ᱠᱚ, ᱩᱱᱠᱩ ᱦᱚᱸ ᱟᱹᱫᱤᱵᱟᱹᱥᱤ ᱦᱚᱲ᱾ ᱯᱤᱮᱥ ᱢᱮᱢᱵᱚᱨ, ᱩᱱᱠᱩ ᱦᱚᱸ ᱟᱹᱫᱤᱵᱟᱹᱥᱤ ᱦᱚᱲ᱾ ᱥᱚᱨᱯᱚᱧᱪ ᱟᱹᱫᱤᱵᱟᱹᱥᱤ ᱦᱚᱲ, ᱣᱟᱨᱰ ᱢᱮᱢᱵᱚᱨ ᱟᱹᱫᱤᱵᱟᱹᱥᱤ ᱦᱚᱲ᱾ ᱟᱫᱚ ᱩᱱᱟᱹᱜ ᱡᱩᱫᱤ ᱟᱹᱫᱤᱵᱟᱹᱥᱤ ᱦᱚᱲ, ᱮᱠᱷᱮᱱ ᱟᱹᱫᱤᱵᱟᱹᱥᱤ ᱦᱚᱲ ᱛᱟᱦᱮᱸ ᱠᱟᱛᱮᱫ ᱡᱷᱚᱛᱚ ᱢᱟᱱᱮ ᱞᱟᱛᱟᱨ ᱠᱷᱚᱱ ᱯᱩᱨᱟᱹ ᱪᱮᱛᱟᱱ ᱫᱷᱟᱹᱵᱤᱡ, ᱴᱚᱯ ᱞᱮᱵᱮᱞ ᱫᱷᱟᱹᱵᱤᱡ, ᱞᱟᱛᱟᱨ ᱠᱷᱚᱱ ᱪᱮᱛᱟᱱ ᱫᱷᱟᱹᱵᱤᱡ ᱟᱹᱫᱤᱵᱟᱹᱥᱤ ᱦᱚᱲ ᱛᱟᱦᱮᱸ ᱛᱩᱞᱩᱡ ᱡᱩᱫᱤ ᱟᱹᱫᱤᱵᱟᱹᱥᱤᱭᱟᱜ ᱰᱮᱵᱷᱞᱚᱯ ᱵᱟᱭ ᱦᱩᱭᱩᱜᱼᱟ, ᱛᱚᱵᱮ ᱫᱚ ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ ᱥᱟᱹᱨᱤᱜᱮ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱡᱷᱚᱛᱚ ᱦᱚᱲᱤᱧ ᱨᱤᱠᱩᱭᱮᱥᱴ ᱮᱫ ᱯᱮᱭᱟ, ᱣᱟᱨᱰ ᱢᱮᱢᱵᱚᱨ ᱴᱷᱮᱡ ᱠᱷᱚᱡ, ᱥᱚᱨᱯᱚᱧᱪ ᱴᱷᱮᱡ ᱠᱷᱚᱡ, ᱯᱤᱮᱥ ᱢᱮᱢᱵᱚᱨ, ᱡᱤᱞᱟ ᱯᱚᱨᱤᱥᱚᱫᱽ, ᱮᱢᱮᱞᱮ, ᱮᱢᱯᱤ, ᱪᱤᱯ ᱢᱤᱱᱤᱥᱴᱟᱨ, ᱨᱟᱥᱴᱨᱚᱯᱚᱛᱤ, ᱡᱟᱦᱟᱸᱭ ᱠᱚᱜᱮ ᱱᱚᱣᱟ ᱵᱷᱤᱰᱤᱭᱳ ᱯᱮ ᱧᱮᱞᱮᱫᱼᱟ, ᱫᱟᱭᱟ ᱠᱟᱛᱮᱫ ᱟᱞᱮᱭᱟᱜ ᱟᱹᱛᱩ ᱱᱚᱜᱼᱚ ᱱᱚᱝᱠᱟ ᱥᱚᱢᱚᱥᱥᱟ ᱢᱮᱱᱟᱜ ᱠᱟᱜᱼᱟ, ᱥᱚᱢᱟᱫᱷᱟᱱ ᱠᱟᱜ ᱯᱮ, ᱟᱨ ᱵᱟᱝ ᱚᱱᱠᱟᱛᱮ ᱥᱚᱲᱚᱠ ᱯᱮ᱾ ᱪᱮᱫᱟᱜ ᱥᱮ ᱟᱭᱢᱟ ᱜᱟᱱ ᱟᱹᱛᱩ ᱚᱱᱠᱟ ᱢᱮᱱᱟᱜ ᱠᱟᱜᱼᱟ, ᱱᱚᱣᱟ ᱥᱚᱢᱟᱫᱷᱟᱱ ᱫᱚᱨᱠᱟᱨᱚᱜ ᱠᱟᱱᱟ᱾ ᱟᱨ ᱱᱤᱛᱚᱜ ᱜᱮ ᱡᱩᱫᱤ ᱯᱮ ᱥᱚᱢᱟᱫᱷᱟᱱᱟ, ᱛᱚᱵᱮ ᱫᱚ ᱥᱚᱢᱟᱫᱷᱟᱱᱚᱜᱼᱟ᱾ ᱱᱤᱭᱟᱹ ᱯᱚᱨᱮ ᱡᱩᱫᱤ ᱯᱮ ᱵᱷᱟᱹᱵᱤᱭᱟ ᱦᱟᱯᱮ ᱛᱟᱭᱚᱢ ᱛᱮᱞᱮ ᱥᱚᱢᱟᱫᱷᱟᱱ, ᱩᱱ ᱡᱚᱠᱷᱟᱜ ᱛᱮ ᱨᱟᱥᱴᱨᱚᱯᱚᱛᱤ ᱚᱠᱚᱭ ᱛᱟᱨᱮ ᱦᱩᱭᱩᱜᱼᱟᱭ, ᱪᱤᱯ ᱢᱤᱱᱤᱥᱴᱟᱨ ᱚᱠᱚᱭ ᱛᱟᱨᱮ ᱦᱩᱭᱩᱜᱼᱟ, ᱵᱚᱫᱚᱞᱚᱜᱼᱟ ᱠᱚ᱾ ᱩᱱ ᱡᱚᱠᱷᱟᱜ ᱥᱤᱪᱩᱭᱮᱥᱚᱱ ᱮᱴᱟᱜᱚᱜᱼᱟ᱾ ᱚᱱᱟᱛᱮ ᱡᱩᱫᱤ ᱥᱚᱢᱟᱫᱷᱟᱱ ᱨᱮᱱᱟᱜ ᱢᱮᱱᱟᱜᱼᱟ, ᱟᱹᱫᱤᱵᱟᱹᱥᱤᱭᱟᱜ ᱡᱩᱫᱤ ᱰᱮᱵᱷᱞᱚᱯ ᱵᱟᱠᱷᱨᱟ ᱯᱮ ᱩᱭᱦᱟᱹᱨᱮᱜᱼᱟ, ᱠᱟᱹᱴᱤᱡ ᱛᱟᱞᱟᱝ ᱠᱚ ᱩᱱᱱᱚᱛᱤᱭ ᱢᱟ ᱟᱹᱫᱤᱵᱟᱹᱥᱤ, ᱛᱚᱵᱮ ᱫᱚ ᱱᱮᱛᱟ ᱢᱚᱱᱛᱨᱤ ᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱟᱹᱰᱤ ᱞᱚᱜᱚᱱ ᱮᱠᱥᱚᱱ ᱦᱟᱛᱟᱣ ᱯᱮ᱾ ᱛᱟᱭᱚᱢ ᱠᱟᱹᱢᱤ ᱠᱚᱫᱚ ᱡᱟᱦᱟᱸᱭ ᱦᱚᱸᱭ ᱠᱚᱨᱟᱣᱟᱭ, ᱚᱱᱟ ᱫᱚ ᱮᱴᱟᱜ ᱢᱟᱨᱟᱝ ᱢᱟᱨᱟᱝ ᱯᱨᱚᱡᱮᱠᱴ ᱠᱚ, ᱚᱱᱟ ᱫᱚ ᱡᱟᱦᱟᱸᱭ ᱦᱚᱸᱭ ᱠᱚᱨᱟᱣᱟᱭ, ᱢᱮᱱᱠᱷᱟᱱ ᱱᱚᱜᱼᱚᱭ ᱡᱮ ᱱᱚᱜᱼᱚᱭ ᱟᱹᱛᱩ ᱫᱤᱥᱚᱢ ᱨᱮᱱᱟᱜ ᱠᱟᱹᱢᱤ ᱫᱚ ᱮᱴᱟᱜ ᱦᱚᱲ ᱫᱚ ᱵᱟᱝ ᱠᱚ ᱠᱚᱨᱟᱣᱟ, ᱮᱴᱟᱜ ᱱᱮᱛᱟ ᱢᱚᱱᱛᱨᱤ ᱫᱚ ᱵᱟᱝ ᱠᱚ ᱠᱚᱨᱟᱣᱟ᱾ ᱱᱤᱛᱚᱜ ᱡᱮ ᱟᱹᱫᱤᱵᱟᱹᱥᱤ ᱦᱚᱲ ᱱᱤᱛᱚᱜ ᱡᱷᱚᱛᱚ ᱯᱷᱤᱞᱰ ᱨᱮ ᱢᱮᱱᱟᱜ ᱠᱟᱜ ᱠᱚᱣᱟ, ᱱᱩᱠᱩ ᱫᱚᱠᱚ ᱠᱚᱨᱟᱣᱟ, ᱮᱴᱟᱜ ᱠᱚᱫᱚ ᱵᱟᱝ ᱠᱚ ᱠᱚᱨᱟᱣᱟ᱾ ᱚᱱᱟ ᱠᱷᱟᱹᱛᱤᱨ ᱟᱹᱰᱤ ᱜᱟᱱ ᱨᱤᱠᱩᱭᱮᱥᱴ ᱛᱟᱦᱮᱱ ᱠᱟᱱᱟ, ᱫᱟᱭᱟ ᱠᱟᱛᱮ ᱱᱚᱣᱟ ᱥᱚᱲᱚᱠ ᱠᱚ ᱠᱞᱤᱭᱟᱨ ᱛᱟᱞᱮ ᱯᱮ, ᱢᱮᱱᱫᱚ ᱠᱚᱝᱠᱨᱤᱴ ᱜᱚᱫ ᱠᱟᱜ ᱯᱮ᱾ ᱚᱱᱟ ᱥᱟᱞᱟᱜ ᱛᱮ ᱡᱟᱦᱟᱸ ᱯᱚᱞᱚ ᱠᱟᱛᱷᱟᱧ ᱞᱟᱹᱭᱮᱜᱼᱟ, ᱯᱚᱞᱚ ᱦᱚᱸ ᱢᱤᱫᱴᱟᱝ ᱵᱮᱱᱟᱣ ᱯᱮ, ᱢᱟᱲᱟᱝ ᱯᱚᱞᱚ ᱵᱮᱱᱟᱣ ᱯᱮ, ᱵᱮᱱᱟᱣ ᱛᱟᱭᱚᱢ ᱤᱱᱟᱹ ᱯᱚᱨᱮ ᱥᱚᱲᱚᱠ ᱚᱥᱟᱨᱚᱜᱼᱟ ᱥᱮ ᱵᱟᱝᱟ, ᱩᱱ ᱡᱚᱠᱷᱟᱜ ᱧᱮᱞ ᱦᱩᱭᱩᱜᱼᱟ᱾ ᱟᱯᱮ ᱡᱩᱫᱤ ᱱᱤᱛ ᱠᱷᱚᱡ ᱯᱮ ᱞᱟᱹᱭᱟ ᱥᱚᱲᱚᱠ ᱵᱟᱹᱫᱽ ᱠᱚᱠᱚ ᱟᱲᱟᱜ ᱞᱮᱜᱮ ᱛᱟᱨᱯᱚᱨᱮ ᱵᱚᱱ ᱵᱮᱱᱟᱣᱟ, ᱚᱱᱠᱟ ᱫᱚ ᱵᱟᱝᱟ᱾ ᱯᱩᱭᱞᱩ ᱟᱯᱮ ᱵᱮᱱᱟᱣ ᱥᱴᱟᱨᱴ ᱯᱮ, ᱜᱟᱰᱟ ᱨᱮ ᱢᱟᱲᱟᱝ ᱯᱩᱭᱞᱩ ᱯᱚᱞᱚ ᱵᱮᱱᱟᱣ ᱯᱮ, ᱤᱱᱟᱹ ᱯᱚᱨᱮ ᱵᱚᱲᱦᱮ ᱛᱮᱜᱮ ᱩᱱᱤ ᱵᱟᱹᱫᱽ ᱢᱟᱹᱞᱤᱠ ᱦᱚᱸᱭ ᱞᱟᱹᱭᱟᱭ, ᱱᱚᱰᱮ ᱯᱚᱞᱚ ᱵᱮᱱᱟᱣ ᱟᱠᱟᱱᱟ, ᱡᱤᱵᱟ ᱟᱥᱵᱟ ᱚᱥᱩᱵᱤᱫᱷᱟᱜ ᱠᱟᱱᱟ, ᱩᱱᱤ ᱛᱟᱭᱚᱢ ᱵᱤᱫᱟᱹᱞᱮ ᱟᱲᱟᱜᱟᱭ᱾ ᱟᱡ ᱦᱚᱸ ᱡᱚᱠᱷᱚᱱ ᱚᱥᱩᱵᱤᱫᱷᱟ ᱨᱮ ᱛᱟᱦᱮᱸ ᱠᱚᱜᱼᱟᱭ, ᱚᱱᱟ ᱯᱚᱞᱚ ᱛᱮᱜᱮ ᱯᱟᱨᱚᱢᱚᱜᱼᱟᱭ, ᱩᱱ ᱡᱚᱠᱷᱟᱡ ᱮ ᱴᱷᱤᱠᱟᱹᱭᱟ ᱱᱚᱣᱟ ᱯᱚᱞᱚ ᱨᱮᱱᱟᱜ, ᱢᱟᱱᱮ ᱯᱚᱞᱚ ᱫᱟᱨᱟᱭ ᱛᱮ ᱛᱤᱱᱟᱹᱜ ᱤᱧ ᱩᱯᱠᱟᱹᱨᱚᱜ ᱠᱟᱱᱟ, ᱯᱚᱞᱚ ᱨᱮᱱᱟᱜ ᱢᱚᱦᱚᱛᱛᱚ ᱛᱤᱱᱟᱹᱜ ᱢᱮᱱᱟᱜ ᱠᱟᱜᱼᱟ᱾ ᱟᱨ ᱡᱩᱫᱤ ᱯᱚᱞᱚ ᱜᱮ ᱵᱟᱹᱱᱩᱜ ᱠᱟᱜᱼᱟ, ᱩᱱᱤ ᱵᱟᱹᱫᱽ ᱢᱟᱹᱞᱤᱠᱮᱢ ᱢᱮᱛᱟᱭ ᱨᱮᱦᱚᱸ ᱡᱟᱭᱜᱟ ᱵᱟᱭ ᱟᱲᱟᱜᱟᱭ᱾ ᱠᱟᱛᱷᱟ ᱦᱩᱭᱩᱜ ᱠᱟᱱᱟ ᱚᱱᱟ ᱠᱷᱟᱹᱛᱤᱨ ᱯᱚᱞᱚ ᱢᱟᱲᱟᱝ ᱵᱮᱱᱟᱣ ᱯᱮ, ᱵᱮᱱᱟᱣ ᱜᱤᱰᱤ ᱠᱟᱜ ᱯᱮ᱾ ᱤᱱᱟᱹ ᱯᱚᱨᱮ ᱦᱚᱲ ᱡᱚᱠᱷᱚᱱ ᱦᱟᱱᱛᱮ ᱱᱟᱛᱮ ᱠᱚ ᱡᱤᱵᱟ ᱟᱥᱵᱮ, ᱩᱱ ᱡᱚᱠᱷᱟᱜ ᱵᱟᱹᱭ ᱵᱟᱹᱭ ᱛᱮ ᱚᱱᱟ ᱥᱚᱲᱚᱠ ᱫᱚ ᱚᱥᱟᱨᱚᱜᱼᱟ᱾ ᱛᱚ ᱟᱹᱰᱤ ᱫᱩᱠ ᱵᱩᱡᱷᱟᱹᱜ ᱠᱟᱱᱟ ᱱᱚᱜᱼᱚᱭ ᱱᱚᱣᱟ ᱥᱤᱪᱩᱭᱮᱥᱚᱱ ᱠᱚ ᱧᱮᱞᱛᱮ᱾ ᱟᱫᱚ ᱢᱟᱲᱟᱝ ᱡᱟᱦᱟᱸᱭ ᱥᱚᱨᱠᱟᱨᱮ ᱛᱟᱦᱮᱸ ᱠᱟᱱᱟ, ᱩᱱᱤ ᱢᱟ 24 ᱵᱚᱨᱥᱚᱭ ᱥᱟᱥᱚᱱ ᱠᱮᱜᱼᱟ, ᱮᱱᱛᱮ ᱨᱮᱦᱚᱸ ᱟᱹᱛᱩ ᱨᱮᱱᱟᱜ ᱪᱮᱫ ᱦᱚᱸ ᱚᱱᱠᱟ ᱰᱮᱵᱷᱞᱚᱯ ᱞᱮᱠᱟᱱ ᱠᱟᱹᱢᱤ ᱢᱟ ᱵᱟᱝ ᱦᱩᱭ ᱞᱮᱱᱟ᱾ ᱟᱹᱠᱷᱤ ᱫᱨᱩᱥᱤᱭᱟ ᱠᱟᱹᱢᱤ ᱡᱟᱦᱟᱸ ᱵᱟᱠᱚ ᱞᱟᱹᱭᱟ, ᱢᱮᱫ ᱡᱷᱟᱞᱠᱟᱜ ᱞᱮᱠᱟᱱ ᱠᱟᱹᱢᱤ, ᱚᱱᱠᱟ ᱢᱟ ᱪᱮᱫ ᱦᱚᱸ ᱵᱟᱭ ᱦᱩᱭ ᱞᱮᱱᱟ᱾ ᱟᱫᱚ ᱚᱱᱟᱜᱮ ᱟᱹᱰᱤ ᱫᱤᱱ ᱠᱷᱚᱱ ᱟᱞᱮᱭᱟᱜ ᱫᱟᱹᱵᱤ ᱛᱟᱦᱮᱸ ᱦᱤᱡᱩᱜ ᱠᱟᱱᱟ, ᱚᱞ ᱠᱟᱛᱮᱫ ᱦᱚᱸ ᱠᱚᱞᱮᱠᱴᱚᱨ ᱚᱯᱷᱤᱥ ᱠᱚᱨᱮ ᱞᱮ ᱮᱢ ᱵᱟᱲᱟ ᱠᱟᱜ ᱜᱮᱭᱟ, ᱥᱚᱨᱯᱚᱧᱪ ᱴᱷᱮᱡ ᱦᱚᱸ, ᱵᱞᱚᱠ ᱠᱚᱨᱮ ᱦᱚᱸ, BDO office ᱠᱚᱞᱮ ᱜᱷᱮᱨᱟᱣ ᱵᱟᱲᱟ ᱠᱟᱜ ᱜᱮᱭᱟ, ᱪᱮᱫ ᱦᱚᱸ ᱢᱟᱱᱮ ᱵᱮᱱᱤᱯᱷᱤᱴ ᱵᱟᱝ ᱧᱟᱢ ᱟᱠᱟᱱᱟ, ᱪᱮᱫ ᱦᱚᱸ ᱱᱚᱣᱟ ᱨᱮᱱᱟᱜ ᱥᱚᱞᱩᱥᱚᱱ ᱵᱟᱭ ᱦᱩᱭ ᱟᱠᱟᱱᱟ᱾ ᱚᱱᱟ ᱠᱷᱟᱹᱛᱤᱨ ᱯᱳᱞᱳ ᱢᱤᱫᱴᱟᱝ ᱱᱤᱦᱟᱹᱛᱤ ᱫᱚᱨᱠᱟᱨᱚᱜ ᱠᱟᱱᱟ᱾ ᱟᱹᱰᱤ ᱥᱟᱺᱜᱤᱧ ᱛᱮᱞᱮ ᱟᱹᱪᱩᱨᱚᱜ ᱠᱟᱱᱟ᱾ ᱱᱮᱛᱟᱨ ᱢᱟ ᱟᱨᱦᱚᱸ ᱚᱱᱟ ᱵᱤᱨ ᱫᱷᱟᱨᱮ ᱠᱚᱛᱮ, ᱵᱤᱨ ᱛᱟᱞᱟ ᱠᱚᱛᱮ ᱢᱟᱱᱮ ᱦᱟᱹᱛᱤ ᱠᱚ ᱛᱟᱦᱮᱱ ᱠᱟᱱᱟ᱾ ᱱᱟᱥᱮᱱᱟᱜ ᱟᱹᱭᱩᱵ ᱟᱠᱟᱱ ᱨᱮ ᱚᱱᱟ ᱦᱚᱨᱛᱮ ᱪᱟᱞᱟᱜ ᱟᱹᱰᱤ ᱢᱩᱥᱠᱤᱞ ᱵᱩᱡᱷᱟᱹᱜ ᱠᱟᱱᱟ᱾ ᱚᱱᱟ ᱠᱷᱟᱹᱛᱤᱨ ᱚᱱᱠᱟᱛᱮ ᱪᱟᱞᱟᱜ ᱵᱚᱛᱚᱨ ᱜᱮ ᱵᱩᱡᱷᱟᱹᱜ ᱠᱟᱱᱟ᱾ ᱡᱩᱫᱤ ᱧᱤᱫᱟᱹ ᱧᱩᱛᱟᱹᱛ ᱡᱟᱦᱟᱸᱭ ᱞᱮ ᱚᱥᱩᱵᱤᱫᱷᱟᱜ ᱠᱟᱱᱟ, ᱟᱹᱰᱤ ᱵᱚᱛᱚᱨ ᱵᱚᱛᱚᱨ ᱛᱮ ᱪᱟᱞᱟᱣ ᱦᱩᱭᱩᱜ ᱠᱟᱱᱟ᱾ ᱟᱨ ᱡᱩᱫᱤ ᱯᱳᱞᱳ ᱥᱩᱨ ᱨᱮ ᱛᱟᱦᱮᱱᱟ, ᱛᱚᱵᱮ ᱫᱚ ᱱᱚᱰᱮ 2 ᱠᱤᱞᱳᱢᱤᱴᱟᱨ ᱞᱮ ᱠᱨᱚᱥ ᱜᱚᱫ ᱠᱟᱜ ᱠᱷᱟᱱ ᱜᱮ ᱦᱚᱥᱯᱤᱴᱟᱞ ᱞᱮ ᱥᱮᱴᱮᱨᱮᱜᱼᱟ᱾ ᱛᱚ ᱱᱚᱣᱟ ᱠᱚ ᱡᱚᱱᱚᱥᱟᱫᱷᱟᱨᱚᱱ ᱟᱹᱰᱤ ᱚᱥᱩᱵᱤᱫᱷᱟ ᱨᱮᱠᱚ ᱥᱚᱢᱢᱩᱠᱷᱤᱱᱚᱜ ᱠᱟᱱᱟ᱾ ᱱᱚᱣᱟ ᱠᱚ ᱧᱮᱞ ᱛᱟᱵᱚᱱ ᱯᱮ, ᱱᱚᱣᱟ ᱯᱨᱚᱵᱞᱮᱢ ᱠᱚ ᱥᱚᱢᱟᱫᱷᱟᱱ ᱛᱟᱵᱚᱱ ᱯᱮ, ᱱᱮᱛᱟ ᱢᱚᱱᱛᱨᱤ ᱴᱷᱮᱱ ᱨᱤᱠᱩᱭᱮᱥᱴ ᱛᱟᱦᱮᱱ ᱠᱟᱱᱟ᱾ ᱟᱨ ᱡᱟᱦᱟᱸ ᱥᱚᱲᱚᱠ ᱤᱧ ᱫᱮᱠᱷᱟᱣᱟᱫ ᱯᱮᱭᱟ, ᱯᱟᱞᱮ ᱟᱯᱮ ᱠᱚᱣᱟᱜ ᱥᱚᱲᱚᱠ, ᱟᱯᱮ ᱟᱹᱛᱩ ᱠᱚᱨᱮᱱᱟᱜ ᱥᱚᱲᱚᱠ, ᱵᱟᱠᱷᱟᱡ ᱫᱚ ᱟᱨ ᱮᱴᱟᱜ ᱮᱨᱤᱭᱟ, ᱪᱷᱟᱹᱛᱤᱠ ᱮᱨᱤᱭᱟ, ᱫᱤᱠᱩ ᱮᱨᱤᱭᱟ ᱠᱚᱨᱮᱱᱟᱜ ᱥᱚᱲᱚᱠ ᱠᱚᱫᱚ ᱯᱟᱞᱮ ᱴᱷᱤᱠ ᱴᱷᱟᱠ ᱜᱮᱭᱟ᱾ ᱱᱚᱜᱼᱚ ᱱᱟ ᱟᱹᱫᱤᱵᱟᱹᱥᱤ ᱮᱨᱤᱭᱟ ᱠᱚᱨᱮᱱᱟᱜ ᱥᱚᱲᱚᱠ ᱠᱚᱫᱚ ᱟᱹᱰᱤ ᱵᱟᱡᱮ, ᱟᱹᱰᱤ ᱵᱟᱡᱮ᱾ ᱟᱨᱦᱚᱸ ᱵᱩᱨᱩ ᱫᱷᱟᱨᱮ ᱠᱚᱨᱮ ᱢᱟ ᱛᱟᱹᱦᱩᱸ ᱵᱟᱡᱮ᱾ ᱱᱚᱰᱮ ᱢᱟ ᱱᱤᱝᱠᱟᱹ, ᱵᱩᱨᱩ ᱫᱷᱟᱨᱮ ᱠᱚᱨᱮ ᱛᱟᱹᱦᱩᱸ ᱵᱟᱡᱮ᱾ ᱚᱱᱟ ᱠᱷᱟᱹᱛᱤᱨ ᱟᱹᱰᱤᱜᱟᱱ ᱨᱤᱠᱩᱭᱮᱥᱴ ᱛᱟᱦᱮᱱ ᱠᱟᱱᱟ, ᱫᱟᱭᱟ ᱠᱟᱛᱮ ᱱᱚᱣᱟ ᱥᱚᱲᱚᱠ ᱯᱩᱨᱟᱹ ᱢᱟᱱᱮ ᱠᱞᱤᱱ ᱜᱚᱫ ᱠᱟᱜ ᱛᱟᱞᱮ ᱯᱮ, ᱢᱮᱱᱫᱚ ᱯᱟᱠᱟ ᱜᱚᱫ ᱠᱟᱜ ᱛᱟᱞᱮ ᱯᱮ, ᱯᱤᱪᱚᱭ ᱯᱮ, ᱵᱟᱠᱷᱟᱡ ᱠᱚᱝᱠᱨᱤᱴ ᱯᱮ, ᱡᱟᱦᱟᱱᱟᱜ ᱜᱮ ᱪᱤᱠᱟᱹᱭ ᱯᱮ᱾ ᱯᱩᱭᱞᱩ ᱨᱮ ᱪᱮᱫ ᱦᱚᱸ ᱵᱟᱯᱮ ᱫᱟᱲᱮᱭᱟᱜ ᱠᱷᱟᱱ ᱢᱩᱨᱩᱢ ᱨᱮᱦᱚᱸ ᱜᱤᱰᱤᱭ ᱯᱮ, ᱤᱱᱟᱹ ᱛᱟᱭᱚᱢ ᱠᱚᱝᱠᱨᱤᱴ, ᱤᱱᱟᱹ ᱛᱟᱭᱚᱢ ᱯᱤᱪᱚ, ᱢᱩᱨᱩᱢ ᱨᱮᱦᱚᱸ ᱜᱤᱰᱤᱭ ᱯᱮ, ᱟᱹᱰᱤ ᱜᱟᱱ ᱞᱮ ᱩᱯᱠᱟᱹᱨᱚᱜᱼᱟ᱾ ᱛᱚ ᱟᱹᱰᱤ ᱫᱩᱠ ᱵᱩᱡᱷᱟᱹᱜ ᱠᱟᱱᱟ ᱱᱚᱣᱟ ᱥᱤᱪᱩᱭᱮᱥᱚᱱ ᱠᱚ ᱧᱮᱞ ᱠᱟᱛᱮ᱾ ᱛᱚ ᱱᱚᱜᱼᱚᱭ ᱱᱚᱣᱟ ᱜᱮ ᱢᱚᱱᱮ ᱵᱷᱤᱛᱤᱨ ᱨᱮ ᱟᱠᱚᱴ ᱵᱟᱝ ᱛᱟᱦᱮᱸ ᱞᱮᱱᱟ, ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱤᱧ ᱥᱮᱭᱟᱨ ᱠᱮᱜᱼᱟ᱾ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱱᱚᱣᱟ ᱥᱮᱭᱟᱨ ᱛᱟᱵᱚᱱ ᱯᱮ, ᱡᱮᱢᱚᱱ ᱡᱚᱛᱚ ᱱᱮᱛᱟ ᱢᱚᱱᱛᱨᱤ, ᱣᱟᱨᱰ ᱢᱮᱢᱵᱚᱨ, ᱥᱚᱨᱯᱚᱧᱪ, MP, MLA, chief minister ᱟᱨ ᱵᱟᱝ ᱨᱟᱥᱴᱨᱚᱯᱚᱛᱤ ᱴᱷᱮᱱ ᱥᱮᱴᱮᱨᱚᱜ ᱢᱟ᱾ ᱱᱤᱭᱟᱹ ᱜᱮ ᱨᱤᱠᱩᱭᱮᱥᱴ ᱵᱷᱤᱰᱤᱭᱳ ᱠᱟᱱᱟ, ᱱᱚᱣᱟ ᱫᱚ ᱨᱤᱠᱩᱭᱮᱥᱴ ᱵᱷᱤᱰᱤᱭᱳ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾